ᱛᱮᱦᱮᱧ ᱫᱚ ᱛᱟᱵᱚᱱ ᱦᱟᱸᱜ ᱚᱲᱟᱜ ᱠᱚᱨᱮ ᱜᱮ ᱢᱮᱱᱟᱜ ᱵᱚᱱᱟ, ᱟᱨ ᱛᱮᱦᱮᱧ ᱫᱚ ᱦᱟᱸᱜ ᱵᱷᱤᱛ ᱨᱮᱭᱟᱜ ᱡᱮᱨᱮᱲ ᱯᱚᱛᱟᱣ ᱠᱚ ᱠᱟᱹᱡ ᱤᱧ ᱫᱮᱠᱷᱟᱣ ᱧᱚᱜ ᱟᱵᱚᱱᱟ, ᱚᱠᱟ ᱞᱮᱠᱟ ᱞᱮ ᱡᱮᱨᱮᱲ ᱯᱚᱛᱟᱣ ᱟᱠᱟᱜᱼᱟ ᱟᱞᱮ ᱱᱟᱦᱟᱜ᱾ ᱟᱨ ᱱᱤᱛᱚᱜ ᱱᱟᱦᱟᱜ ᱚᱲᱟᱜ ᱵᱷᱤᱛᱟᱹᱨ ᱥᱮᱫ ᱱᱟᱦᱟᱜ ᱞᱮ ᱦᱩᱭ ᱟᱠᱟᱜᱼᱟ, ᱦᱩᱭ ᱫᱚ ᱚᱱᱠᱟ ᱫᱚ ᱯᱩᱨᱟᱹ ᱠᱚᱢᱯᱞᱤᱴ ᱫᱚ ᱞᱮ ᱠᱚᱢᱯᱞᱤᱴᱚᱜᱼᱟ᱾ ᱛᱚ ᱠᱩᱞᱦᱤ ᱥᱮᱫ ᱫᱚ ᱱᱟᱦᱟᱜ ᱵᱟᱹᱠᱤ ᱢᱮᱱᱟᱜ ᱜᱮᱭᱟ᱾ ᱛᱚ ᱱᱚᱣᱟ ᱛᱟᱨᱟ ᱱᱮᱥᱟᱜ ᱫᱚ ᱱᱟᱦᱟᱜ ᱱᱚᱝᱠᱟ ᱞᱮ ᱯᱚᱛᱟᱣ ᱠᱟᱜᱼᱟ ᱛᱟᱵᱚᱱ, ᱟᱨ ᱪᱮᱫ ᱞᱮᱠᱟ ᱧᱮᱞᱚᱜ ᱠᱟᱱᱟ ᱛᱟᱵᱚᱱ ᱞᱟᱹᱭ ᱯᱮ᱾ ᱟᱨ ᱱᱚᱰᱮ ᱫᱚ ᱦᱟᱱᱛᱮ ᱫᱚ ᱵᱟᱞᱮ ᱯᱚᱛᱟᱣ ᱠᱟᱜᱼᱟ, ᱛᱚ ᱥᱟᱫᱟ ᱜᱮ ᱛᱟᱦᱮᱱᱟ, ᱠᱤᱱᱛᱩ ᱱᱚᱰᱮ ᱠᱷᱚᱱᱟᱜ ᱱᱚᱝᱠᱟᱛᱮ, ᱱᱚᱝᱠᱟᱛᱮ, ᱱᱚᱝᱠᱟᱛᱮ ᱦᱟᱸᱰᱮ᱾ ᱟᱨ ᱱᱚᱛᱮ ᱨᱮᱫᱚ ᱱᱟᱦᱟᱜ ᱢᱮᱱᱟᱜ ᱟᱠᱟᱫᱮᱭᱟ ᱵᱷᱟᱬᱡᱟ, ᱟᱨ ᱦᱟᱱᱛᱮ ᱫᱟᱹᱭ ᱱᱟᱦᱟᱜ ᱵᱟᱦᱟᱭ ᱵᱮᱱᱟᱣᱮᱫᱼᱟ ᱫᱩᱣᱟᱹᱨ ᱨᱮ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱧᱮᱞᱚᱜ ᱠᱟᱱᱟ᱾ ᱟᱨ ᱱᱟᱣᱟ ᱦᱚᱲ ᱪᱮ, ᱮᱱᱠᱷᱟᱱ ᱩᱱᱟᱹᱜ ᱵᱮᱥ ᱞᱮᱠᱟ ᱵᱟᱢ ᱵᱮᱱᱟᱣ ᱫᱟᱲᱮᱭᱟᱜᱼᱟ᱾ ᱛᱚ ᱱᱚᱜᱼᱚ ᱱᱚᱝᱠᱟ ᱞᱮ ᱵᱮᱱᱟᱣ ᱠᱟᱜᱼᱟ ᱱᱮᱥᱟᱜ ᱫᱚ ᱱᱟᱦᱟᱜ᱾ ᱟᱨ ᱱᱚᱣᱟ ᱯᱟᱦᱴᱟ ᱫᱩᱣᱟᱹᱨ ᱫᱚ ᱱᱟᱦᱟᱜ ᱵᱟᱞᱮ ᱯᱚᱛᱟᱣ ᱠᱟᱜᱼᱟ, ᱢᱮᱱᱫᱚ ᱱᱟᱦᱟᱜ ᱫᱟᱜ ᱠᱚ ᱵᱟᱞᱮ ᱫᱩᱞ ᱟᱠᱟᱫ ᱛᱮ ᱱᱟᱦᱟᱜ ᱵᱟᱭ ᱥᱟᱜᱮᱱ ᱜᱚᱫ ᱟᱠᱟᱱᱟ ᱱᱚᱝᱠᱟ ᱛᱮᱫᱚ᱾ ᱟᱨ ᱪᱮᱛᱟᱱ ᱨᱮ ᱵᱟᱞᱮ ᱨᱚᱝ ᱠᱟᱜᱼᱟ ᱨᱚᱝ ᱫᱚ, ᱟᱨ ᱨᱚᱝ ᱞᱮᱱ ᱜᱮ ᱱᱟᱦᱟᱜ ᱵᱟᱲᱟᱭᱚᱜᱼᱟ ᱪᱮᱫ ᱞᱮᱠᱟ ᱧᱮᱞᱚᱜ ᱠᱟᱱᱟ ᱢᱮᱱᱛᱮ ᱫᱚ᱾ ST Bikram Vlog. ᱟᱨ ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧᱟᱜ ᱰᱤᱭᱩᱴᱤ ᱫᱚ ᱱᱟᱦᱟᱜ ᱛᱟᱵᱚᱱ ᱱᱤᱭᱟᱹ ᱠᱚᱨᱮ ᱦᱚᱸ ᱵᱮᱱᱟᱣ ᱵᱟᱲᱟᱭᱟ᱾ ᱟᱨ ᱠᱩᱞᱦᱤ ᱯᱟᱦᱴᱟ ᱫᱚ ᱱᱟᱦᱟᱜ ᱫᱟᱹᱜᱤ ᱠᱚ ᱫᱟᱹᱜᱤ ᱟᱠᱟᱫᱼᱟ, ᱟᱨ ᱱᱚᱣᱟ ᱫᱚ ᱱᱟᱦᱟᱜ ᱱᱚᱝᱠᱟ ᱫᱚ ᱯᱩᱸᱰᱟᱹᱜ ᱜᱮᱞᱮ ᱮᱢᱮᱜᱼᱟ᱾ ᱟᱨ ᱵᱟᱦᱟ ᱠᱚ ᱚᱠᱟ ᱞᱮᱠᱟ ᱧᱮᱞᱚᱜ ᱛᱟᱵᱚᱱ ᱞᱟᱹᱭ ᱯᱮ᱾ ᱟᱨ ᱱᱩᱭ ᱥᱟᱶ ᱦᱟᱸᱜ ᱵᱷᱤᱰᱤᱭᱳ ᱠᱚᱧ ᱵᱮᱱᱟᱣ ᱵᱟᱲᱟᱭᱟ, ᱨᱤᱞᱥ ᱵᱷᱤᱰᱤᱭᱳ ᱠᱚᱫᱚ᱾ ᱛᱚ ᱡᱟᱹᱯᱤᱫ ᱟᱠᱟᱫ ᱵᱟᱵᱚ ᱰᱤᱥᱴᱟᱵ ᱮᱭᱟ, ᱟᱨ ᱵᱟᱠᱷᱟᱱ ᱥᱚᱠᱛᱚᱭ ᱜᱟᱨᱡᱟᱜᱼᱟ᱾ ᱟᱨ ᱱᱚᱜᱼᱚᱭ ᱛᱚᱨᱟ ᱵᱟᱹᱞᱤ ᱱᱚᱰᱮ ᱫᱚ ᱢᱮᱱᱟᱜᱼᱟ, ᱱᱚᱰᱮ ᱫᱚ ᱯᱞᱟᱥᱴᱟᱨ ᱦᱚᱸᱧ ᱮᱦᱚᱵ ᱞᱟᱹᱜᱤᱫ, ᱛᱚ ᱟᱹᱣᱨᱤ ᱞᱮ ᱯᱷᱮᱴᱟᱣᱟ ᱱᱚᱛᱮ ᱨᱮ᱾ ᱟᱨ ᱱᱚᱛᱮ ᱨᱮ ᱫᱚᱦᱚ ᱠᱟᱜᱼᱟ ᱱᱟᱦᱟᱜ ᱥᱤᱢᱮᱱᱴ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱵᱟᱨᱭᱟ ᱵᱚᱨᱟ ᱟᱞᱴᱨᱟᱴᱮᱠ ᱠᱟᱱᱟ᱾ ᱟᱨ ᱢᱤᱫᱴᱟᱝ ᱪᱷᱚᱲ ᱱᱚᱛᱮ ᱞᱮ ᱟᱹᱜᱩ ᱛᱚᱨᱟ ᱟᱠᱟᱫᱮᱭᱟ᱾ ᱪᱷᱟᱡᱟ ᱞᱮᱠᱟ ᱱᱟᱦᱟᱜ ᱵᱮᱱᱟᱣ ᱦᱩᱭᱩᱜᱼᱟ ᱱᱩᱭ ᱛᱚᱨᱟ, 10 mm ᱠᱟᱱᱟᱭ᱾ ᱟᱨ ᱱᱚᱛᱮ ᱨᱮᱫᱚ ᱢᱮᱱᱟᱭᱟ ᱟᱭᱳ, ᱦᱟᱱᱛᱮ ᱫᱚ ᱢᱮᱱᱟᱭᱟ ᱵᱟᱹᱦᱩ᱾ ᱟᱨ ᱱᱩᱠᱩ ᱯᱮ ᱦᱚᱲ ᱛᱮᱜᱮ ᱱᱟᱦᱟᱜ ᱱᱚᱣᱟ ᱠᱚᱫᱚ ᱠᱚ ᱵᱮᱱᱟᱣ ᱟᱠᱟᱫᱼᱟ᱾ ᱟᱨ ᱫᱮᱞᱟ ᱛᱟᱵᱚᱱ ᱠᱩᱞᱦᱤ ᱥᱮᱫ ᱤᱧ ᱫᱮᱠᱷᱟᱣ ᱧᱚᱜ ᱟᱵᱚᱱᱟ ᱚᱠᱟ ᱞᱮᱠᱟ ᱞᱮ ᱜᱟᱨ ᱟᱠᱟᱫᱼᱟ᱾ ᱛᱚ ᱫᱮᱞᱟ ᱠᱩᱞᱦᱤ ᱥᱮᱫ ᱵᱚᱱ ᱪᱟᱞᱟᱣ ᱞᱮᱱ ᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱝᱠᱟᱛᱮ ᱯᱚᱛᱟᱣ ᱟᱠᱟᱫᱼᱟ ᱞᱮ, ᱟᱫᱚ ᱟᱹᱣᱨᱤ ᱞᱮ ᱯᱚᱛᱟᱣ ᱦᱩᱭᱟ᱾ ᱱᱚᱝᱠᱟ ᱫᱚ ᱰᱤᱡᱟᱭᱤᱱ ᱜᱮ ᱱᱟᱦᱟᱜ ᱛᱟᱵᱚᱱ ᱞᱮ ᱵᱮᱱᱟᱣᱮᱫᱼᱟ᱾ ᱤᱭᱩᱴᱩᱵᱽ ᱨᱮ ᱧᱮᱞ ᱠᱟᱛᱮ ᱚᱱᱟ ᱫᱚᱧ ᱞᱟᱹᱭᱮᱫᱼᱟ, ᱱᱚᱝᱠᱟ ᱛᱮ ᱵᱮᱱᱟᱣ ᱢᱮᱱᱛᱮ᱾ ᱟᱨ ᱚᱱᱟ ᱫᱚ ᱟᱨᱟᱜᱟᱜ ᱮᱢ ᱨᱮᱭᱟᱜ ᱛᱟᱦᱮᱸ ᱠᱟᱱᱟ ᱛᱚ ᱜᱳᱞᱟᱯᱤᱭᱮᱱᱟ᱾ ᱱᱚᱜᱼᱚᱭ ᱛᱚᱨᱟ ᱱᱤᱝᱠᱟᱹ᱾ ᱟᱨ ᱱᱚᱛᱮ ᱫᱚ ᱩᱯᱟᱹᱞ ᱵᱟᱦᱟ ᱞᱮᱠᱟ, ᱩᱯᱟᱹᱞ ᱵᱟᱦᱟ ᱞᱮᱠᱟ ᱞᱮ ᱵᱮᱱᱟᱣ ᱟᱠᱟᱫ ᱛᱟᱵᱚᱱ᱾ ᱱᱚᱣᱟ ᱰᱤᱡᱟᱭᱤᱱ ᱛᱮᱫ ᱵᱷᱮᱜᱟᱨ ᱫᱷᱟᱨᱟ ᱜᱮᱭᱟ᱾ ᱱᱚᱣᱟ ᱫᱚ ᱪᱮᱛᱟᱱ ᱫᱚᱠᱟᱱ, ᱱᱚᱣᱟ ᱫᱚ ᱞᱟᱛᱟᱨ ᱠᱟᱱᱟ, ᱞᱟᱛᱟᱨ ᱫᱚᱠᱟᱱ ᱪᱮᱛᱟᱱ ᱟᱠᱟᱫ ᱞᱮ᱾ ᱛᱚ ᱩᱱᱟᱹᱜ ᱥᱮᱬᱟᱜ ᱠᱟᱱᱟ ᱛᱟᱵᱚᱱ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱞᱟᱜᱽᱬᱮ ᱮᱱᱮᱡ ᱵᱟᱠᱷᱨᱟ ᱠᱩᱨᱩᱢᱩᱴᱩ ᱠᱚ ᱪᱷᱩᱴᱟᱹᱣ ᱟᱠᱟᱱᱟ᱾ ᱛᱚ 11 ᱛᱟᱹᱨᱤᱠᱷ ᱫᱚ ᱱᱟᱦᱟᱜ ᱛᱚ ᱠᱚᱢᱯᱞᱤᱴ ᱱᱟᱦᱟᱜ ᱠᱚ ᱦᱩᱭᱟ ᱚᱱᱟ ᱫᱚ᱾ ᱴᱮᱝᱠᱟᱨ ᱵᱚᱱ ᱧᱮᱞ ᱫᱟᱲᱮᱭᱟᱜ ᱠᱟᱱᱟ ᱫᱚ ᱫᱟᱜ ᱫᱩᱞ ᱵᱟᱠᱷᱨᱟ ᱱᱚᱝᱠᱟᱛᱮ ᱴᱨᱟᱠᱴᱚᱨ ᱛᱮ ᱥᱤ ᱞᱮᱱᱟ ᱪᱮ ᱮᱱᱠᱷᱟᱱ ᱟᱞᱚ ᱩᱲᱤᱭᱟᱹᱜ ᱢᱟ ᱢᱮᱱᱛᱮ, ᱚᱱᱟ ᱛᱮ ᱱᱚᱝᱠᱟᱛᱮ ᱫᱟᱜ ᱫᱚ ᱱᱟᱦᱟᱜ ᱠᱚ ᱫᱩᱞᱮᱜᱼᱟ ᱞᱮ᱾ ᱟᱨ ᱚᱱᱟ ᱫᱚ ᱠᱷᱤᱡᱩᱨ ᱫᱟᱨᱮ ᱦᱚᱸ ᱛᱟᱵᱚᱱ ᱡᱷᱟᱠᱟᱥ ᱧᱮᱞᱚᱜ ᱠᱟᱱᱟ, ᱥᱟᱺᱜᱤᱧ ᱠᱷᱚᱱ ᱯᱷᱳᱴᱳ ᱠᱷᱤᱪᱟᱹᱣ ᱫᱚ ᱮᱠ ᱱᱚᱢᱵᱚᱨ ᱜᱮ ᱧᱮᱞᱚᱜᱼᱟ᱾ ᱛᱚ ᱪᱮᱛᱟᱱ ᱨᱮ ᱠᱷᱟᱱ ᱢᱟᱜ ᱧᱚᱜ ᱠᱮᱜᱼᱟ ᱠᱟᱹᱡ ᱫᱚ ᱡᱷᱟᱠᱟᱥ ᱫᱷᱟᱨᱟ, ᱵᱮᱥ ᱫᱷᱟᱨᱟ ᱧᱮᱞᱚᱜᱼᱟ, ᱠᱩᱢᱵᱟᱹ ᱚᱲᱟᱜ ᱞᱮᱠᱟ ᱧᱮᱞᱚᱜ ᱠᱟᱱᱟ᱾ ᱟᱨ ᱱᱚᱛᱮ ᱨᱮ ᱪᱮᱛᱟᱱ ᱥᱮᱫ ᱛᱟᱵᱚᱱ ᱫᱷᱩᱢᱩᱨ ᱢᱮᱱᱟᱜ ᱠᱚᱣᱟ᱾ ᱥᱟᱱᱟᱢ ᱠᱚ ᱡᱚᱦᱟᱨ ᱜᱮ᱾ ᱱᱩᱠᱩ ᱛᱟᱨᱟ ᱫᱷᱩᱢᱩᱨ ᱛᱟᱵᱚᱱ ᱦᱮᱸᱫᱮ ᱜᱮ ᱱᱩᱠᱩ ᱛᱟᱨᱟ ᱪᱷᱟᱛᱟ ᱟᱠᱟᱫ ᱠᱚ᱾ ᱟᱨ ᱱᱚᱰᱮ ᱨᱟᱥᱟ ᱪᱮᱯᱮᱡ ᱦᱚᱸ ᱥᱩᱨ ᱫᱷᱟᱨᱟᱜ ᱠᱟᱱᱟ ᱠᱚ ᱚᱱᱟ ᱞᱟᱛᱟᱨ ᱨᱮᱜᱮ᱾ ᱟᱨ ᱱᱚᱜᱼᱚᱭ ᱱᱚᱰᱮ ᱫᱚᱵᱚᱱ ᱧᱮᱞ ᱫᱟᱲᱮᱭᱟᱜ ᱠᱟᱱᱟ ᱵᱚᱱ, ᱱᱚᱛᱮ ᱨᱮ ᱠᱚᱢᱤᱴᱤ ᱪᱷᱟᱢᱰᱟ ᱦᱩᱭᱱᱟ, ᱱᱚᱝᱠᱟ ᱛᱮᱫᱚ ᱯᱩᱨᱟᱹ ᱛᱚᱞ ᱮᱥᱮᱫ ᱟᱠᱟᱫᱼᱟ ᱠᱚ ᱪᱮᱛᱟᱱ ᱛᱮ ᱱᱟᱦᱟᱜ᱾ ᱟᱫᱚ ᱚᱠᱟ ᱞᱮᱠᱟ ᱵᱮᱱᱟᱜ ᱠᱟᱱᱟ, ᱛᱚ ᱵᱮᱱᱟᱣ ᱦᱩᱭ ᱠᱟᱛᱮ ᱱᱟᱦᱟᱜ ᱵᱚᱱ ᱧᱮᱞᱟ᱾ ᱱᱚᱝᱠᱟᱛᱮ ᱟᱹᱰᱤ ᱥᱮᱬᱟ, ᱢᱟᱲᱟᱝ ᱫᱚ ᱱᱚᱛᱮ ᱨᱮ ᱛᱟᱞᱮ ᱛᱟᱦᱮᱸᱭᱟ ᱠᱚᱢᱤᱴᱤ ᱪᱷᱟᱢᱰᱟ ᱫᱚ, ᱟᱨ ᱱᱤᱛᱚᱜ ᱫᱚ ᱠᱟᱹᱡ ᱢᱟᱨᱟᱝ ᱫᱷᱟᱨᱟ ᱞᱮ ᱵᱮᱱᱟᱣ ᱠᱮᱜᱼᱟ, ᱯᱩᱨᱟᱹ ᱢᱟᱨᱟᱝ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱟᱵᱚ ᱚᱲᱟᱜ ᱫᱚ ᱱᱚᱰᱮ ᱫᱷᱟᱨᱟ ᱛᱟᱦᱮᱱᱟ ᱛᱟᱵᱚᱱ᱾ ᱟᱨ ᱵᱷᱤᱛ ᱠᱚᱫᱚ ᱱᱟᱦᱟᱜ ᱵᱟᱠᱚ ᱯᱚᱛᱟᱣ ᱠᱟᱜᱼᱟ, ᱚᱱᱠᱟ ᱵᱟᱦᱟ ᱠᱚᱫᱚ ᱵᱟᱠᱚ ᱵᱮᱱᱟᱣ ᱠᱟᱜᱼᱟ᱾ ᱛᱚ ᱟᱞᱮᱭᱟᱜ ᱱᱟᱜ ᱞᱮ ᱵᱮᱱᱟᱣ ᱠᱟᱜᱼᱟ, ᱚᱱᱠᱟ ᱫᱚ ᱩᱱᱟᱹᱜ ᱦᱚᱲ ᱫᱚ ᱵᱟᱠᱚ ᱵᱮᱱᱟᱣ ᱠᱟᱜᱼᱟ᱾ ᱪᱮᱦᱨᱟ ᱛᱟᱵᱚᱱ ᱦᱟᱸᱜ ᱵᱟᱝ ᱧᱮᱞᱚᱜ ᱠᱟᱱᱟ, ᱡᱚᱠᱷᱚᱱ ᱵᱮᱱᱟᱣ ᱦᱩᱭ ᱠᱟᱛᱮ ᱠᱚᱢᱯᱞᱤᱴ ᱠᱟᱛᱮ ᱛᱟᱵᱚᱱ ᱵᱮᱥ ᱫᱷᱟᱨᱟ ᱧᱮᱞᱚᱜᱼᱟ᱾ ᱟᱨ ᱱᱚᱰᱮ ᱜᱮ ᱦᱟᱸᱜ ᱛᱟᱵᱚᱱ ᱞᱟᱜᱽᱬᱮ ᱫᱚ ᱦᱩᱭᱩᱜ ᱞᱟᱹᱜᱤᱫ ᱱᱟᱦᱟᱜ᱾ ᱟᱨ ᱛᱟᱵᱚᱱ ᱡᱟᱦᱟᱸᱭ ᱠᱚ ᱵᱟᱯᱮ ᱵᱟᱲᱟᱭᱟ ᱛᱟᱵᱚᱱ ᱦᱤᱡᱩᱜ ᱯᱮ, ᱚᱱᱟ ᱫᱚ ᱯᱷᱮᱵᱽᱨᱩᱣᱟᱨᱤ 11 ᱛᱟᱹᱨᱤᱠᱷ ᱱᱟᱦᱟᱜ ᱦᱩᱭᱩᱜ ᱠᱟᱱᱟ᱾ ᱟᱫᱚ ᱱᱟᱦᱟᱜ ᱢᱟᱜᱽ ᱠᱩᱱᱟᱹᱢᱤ, ᱡᱟᱦᱟᱸ ᱠᱚ ᱢᱮᱛᱟᱜᱼᱟ ᱢᱟᱜᱽ ᱠᱩᱱᱟᱹᱢᱤ, ᱡᱚᱛᱚ ᱦᱚᱲ ᱠᱚ ᱡᱟᱣᱨᱟᱜᱼᱟ᱾ ᱟᱨ ᱚᱱᱟ ᱠᱷᱟᱹᱛᱤᱨ ᱧᱤᱫᱟᱹ ᱯᱨᱳᱜᱨᱟᱢ ᱛᱟᱵᱚᱱ ᱵᱟᱭ ᱛᱟᱦᱮᱱ ᱠᱟᱱ ᱠᱷᱟᱹᱛᱤᱨ ᱛᱮ ᱱᱚᱣᱟ ᱟᱞᱮ ᱫᱚᱞᱮ ᱦᱩᱭ ᱦᱚᱪᱚᱭᱟ, ᱡᱮᱢᱚᱱ ᱡᱮ ᱧᱤᱫᱟᱹ ᱯᱮᱲᱟ ᱠᱚ ᱦᱮᱡ ᱠᱚᱜᱼᱟ, ᱯᱮᱲᱟ ᱠᱚ ᱦᱮᱡ ᱠᱚᱜᱼᱟ, ᱡᱮᱢᱚᱱ ᱚᱲᱟᱜ ᱨᱮ ᱜᱤᱛᱤᱡ ᱦᱚᱸ ᱠᱟᱹᱡ ᱦᱩᱰᱤᱧ ᱜᱮᱭᱟ, ᱠᱷᱟᱱ ᱵᱟᱭ ᱥᱟᱦᱚᱵᱼᱟ, ᱮᱱᱠᱷᱟᱱ ᱚᱱᱟ ᱦᱤᱥᱟᱹᱵ ᱛᱮ ᱟᱞᱮ ᱱᱚᱣᱟ ᱫᱚ ᱱᱟᱦᱟᱜ ᱞᱮ ᱠᱚᱨᱟᱣᱮᱫᱼᱟ ᱞᱮ᱾ ᱟᱨ ᱠᱷᱟᱱ ᱱᱚᱣᱟ ᱫᱚ ᱱᱟᱦᱟᱜ ᱛᱟᱵᱚᱱ ᱡᱚᱛᱚ ᱚᱲᱟᱜ ᱚᱲᱟᱜ ᱯᱤᱪᱷᱤ ᱱᱟᱦᱟᱜ ᱞᱮ ᱩᱴᱷᱟᱹᱣᱮᱫᱼᱟ ᱯᱚᱭᱥᱟ ᱠᱚᱫᱚ, ᱩᱴᱷᱟᱹᱣ ᱠᱟᱛᱮ ᱱᱟᱦᱟᱜ ᱡᱚᱛᱚ ᱦᱚᱲ ᱨᱟᱹᱥᱠᱟᱹ ᱦᱚᱪᱚ ᱠᱚᱣᱟᱞᱮ ᱢᱮᱱᱛᱮ ᱟᱞᱮᱭᱟᱜ ᱟᱥ ᱛᱟᱦᱮᱱ ᱠᱟᱱᱟ᱾ ᱟᱨ ᱫᱮᱞᱟ ᱚᱠᱟ ᱞᱮᱠᱟ ᱱᱟᱦᱟᱜ ᱞᱮ ᱦᱩᱭᱩᱜ ᱠᱟᱱᱟ ᱛᱟᱵᱚᱱ, ᱢᱟᱲᱟᱝ ᱵᱷᱤᱰᱤᱭᱳ ᱛᱟᱵᱚᱱ ᱞᱟᱹᱭ ᱟᱯᱮᱭᱟ ᱱᱟᱦᱟᱜ, ᱟᱨ ᱮᱴᱟᱜ ᱵᱷᱤᱰᱤᱭᱳ ᱱᱚᱝᱠᱟ ᱟᱹᱜᱩ ᱦᱩᱭᱩᱜᱼᱟ᱾ ᱟᱨ ᱱᱚᱝᱠᱟ ᱥᱚᱢᱚᱭ ᱠᱚ ᱱᱟᱦᱟᱜ ᱵᱟᱝ ᱧᱟᱢᱚᱜ ᱠᱟᱱᱛᱮ ᱵᱷᱤᱰᱤᱭᱳ ᱛᱟᱵᱚᱱ ᱵᱟᱹᱧ ᱟᱹᱜᱩ ᱫᱟᱲᱮᱭᱟᱜ ᱠᱟᱱᱟ᱾ ᱥᱟᱱᱟᱢ ᱠᱚᱜᱮ ᱥᱟᱹᱜᱩᱱ ᱥᱮᱛᱟᱜ ᱟᱹᱞᱤᱧ ᱯᱟᱦᱴᱟ ᱥᱮᱫ ᱠᱷᱚᱱᱟᱜ᱾ ᱟᱨ ᱛᱮᱦᱮᱧ ᱫᱚ ᱥᱮᱛᱟᱜ ᱥᱮᱛᱟᱜ ᱵᱷᱤᱰᱤᱭᱳ ᱞᱤᱧ ᱵᱮᱱᱟᱣᱮᱫᱼᱟ, ᱤᱧ ᱟᱨ ᱵᱷᱚᱬᱡᱟ᱾ ᱵᱷᱚᱬᱡᱟ ᱡᱟᱦᱟᱸ ᱨᱮ, ᱢᱟᱢᱚ ᱦᱚᱸ ᱚᱸᱰᱮ ᱜᱮ᱾ ᱫᱟᱬᱟᱱᱟᱠᱤᱱ ᱜᱷᱟᱱᱮ ᱦᱟᱸᱰᱮ ᱱᱟᱰᱮ ᱜᱮ᱾ ᱟᱪᱪᱷᱟ ᱵᱷᱚᱬᱡᱟ, ᱱᱤᱛᱚᱜ ᱫᱚ ᱱᱟᱦᱟᱜ ᱟᱹᱞᱤᱧ ᱜᱮ ᱟᱨ ᱫᱤᱱᱟᱹᱢ ᱠᱷᱚᱱ ᱦᱚᱸ ᱫᱟᱹᱲ ᱟᱹᱪᱩᱨᱚᱜᱼᱟ ᱜᱚᱴᱟ ᱜᱮ᱾ ᱟᱫᱚ ᱛᱮᱦᱮᱧ ᱱᱟᱦᱟᱜ ᱛᱮᱦᱮᱧᱟᱜ ᱵᱷᱤᱰᱤᱭᱳ ᱫᱚ ᱪᱮᱫ ᱠᱚᱵᱚ ᱪᱤᱠᱟᱹᱭᱟ ᱚᱱᱟ ᱠᱚᱧ ᱫᱮᱠᱷᱟᱣ ᱟᱵᱚᱱᱟ᱾ ᱟᱨ ᱛᱮᱦᱮᱧ ᱫᱚ ᱱᱟᱦᱟᱜ ᱥᱮᱛᱟᱜ ᱥᱮᱛᱟᱜ ᱜᱮ ᱛᱟᱵᱚᱱ ᱠᱷᱚᱱ ᱠᱟᱹᱢᱤ ᱨᱮᱜᱮᱧ ᱪᱷᱩᱴᱟᱹᱣ ᱟᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮ ᱢᱚᱥᱞᱟ ᱵᱮᱱᱟᱣ ᱦᱩᱭᱩᱜ ᱠᱟᱱᱟ, ᱰᱷᱟᱹᱞᱟᱹᱭ ᱢᱚᱥᱞᱟ᱾ ᱟᱨ ᱚᱱᱛᱮ ᱨᱮᱫᱚᱧ ᱵᱮᱱᱟᱣ ᱠᱟᱜᱼᱟ, ᱛᱟ ᱥᱩᱨ ᱠᱷᱚᱱ ᱠᱟᱹᱡ ᱫᱮᱠᱷᱟᱣ ᱧᱚᱜ ᱟᱵᱚᱱᱟ᱾ ᱱᱚᱛᱮ ᱫᱚ ᱪᱷᱟᱡᱟ ᱦᱚᱧ ᱵᱮᱱᱟᱣ ᱠᱟᱛᱮ ᱱᱚᱝᱠᱟ ᱛᱚᱨᱟ ᱛᱮ, ᱚᱱᱟ ᱫᱚ ᱦᱚᱞᱟ ᱧᱤᱫᱟᱹ ᱜᱤᱧ ᱛᱚᱞ ᱟᱠᱟᱫ ᱜᱮᱫ ᱦᱩᱭ ᱠᱟᱛᱮᱫ᱾ ᱵᱟᱨᱭᱟ ᱱᱟᱦᱟᱜ ᱱᱚᱣᱟ ᱫᱟᱠᱟ ᱚᱲᱟᱜ ᱨᱮ ᱫᱚᱦᱚ ᱞᱟᱹᱜᱤᱫ ᱱᱟᱦᱟᱜ᱾ ᱟᱨ ᱱᱚᱰᱮ ᱢᱚᱥᱞᱟ ᱫᱟᱜ ᱫᱩᱞ ᱦᱩᱭ ᱟᱠᱟᱱᱟ᱾ ᱱᱚᱣᱟ ᱯᱷᱮᱴᱟᱣ ᱵᱟᱲᱟ ᱠᱟᱛᱮ ᱦᱟᱸᱰᱮ ᱞᱤᱧ ᱫᱩᱞᱟ᱾ ᱟᱨ ᱦᱚᱞᱟᱱᱟᱜ ᱠᱟᱹᱢᱤ ᱫᱚ ᱱᱚᱜᱼᱚ ᱱᱚᱝᱠᱟ ᱠᱟᱹᱢᱤ ᱦᱚᱨᱟ ᱫᱚ ᱮᱦᱚᱵ ᱞᱮᱱᱟ ᱛᱟᱵᱚᱱ ᱟᱫᱷᱟ ᱟᱫᱷᱟ ᱜᱮ, ᱱᱚᱜᱼᱚᱭ ᱛᱚᱨᱟ ᱯᱩᱨᱟᱹ ᱠᱚᱢᱯᱞᱤᱴ ᱫᱚ ᱵᱟᱭ ᱠᱚᱢᱯᱞᱤᱴ ᱞᱮᱱᱟ᱾ ᱟᱨ ᱱᱚᱣᱟ ᱥᱤᱨ ᱫᱚ ᱯᱩᱨᱟᱹᱧ ᱵᱮᱱᱟᱣ ᱦᱩᱭ ᱠᱮᱜᱼᱟ᱾ ᱟᱨ ᱱᱚᱣᱟ ᱦᱚᱸ ᱛᱟᱵᱚᱱ ᱟᱵᱰᱟ ᱠᱷᱟᱵᱰᱟ ᱜᱮᱭᱟ, ᱚᱱᱟ ᱫᱚ ᱥᱤᱫᱷᱟᱹ ᱜᱮ ᱵᱟᱹᱱᱩᱜᱼᱟ ᱱᱟᱦᱟᱜ, ᱚᱱᱟ ᱠᱷᱟᱹᱛᱤᱨ ᱚᱱᱠᱟᱧ ᱵᱮᱱᱟᱣ ᱠᱟᱜᱼᱟ᱾ ᱟᱨ ᱱᱚᱛᱮ ᱨᱮ ᱢᱮᱱᱟᱭᱟ ᱵᱟᱵᱟ, ᱪᱟᱭ ᱧᱩᱭᱮᱫᱼᱟ ᱥᱮᱛᱟᱜ ᱥᱮᱛᱟᱜ ᱨᱮ᱾ ᱟᱨ ᱱᱚᱛᱮ ᱫᱚ ᱵᱟᱹᱦᱩ ᱩᱛᱩ ᱪᱚᱸᱫᱟᱭᱮᱫᱼᱟ ᱵᱩᱥᱩᱵ ᱛᱮ᱾ ᱟᱨ ᱫᱮᱞᱟ ᱚᱲᱟᱜ ᱥᱮᱫ ᱠᱟᱹᱡ ᱫᱮᱠᱷᱟᱣ ᱧᱚᱜ ᱟᱵᱚᱱᱟ, ᱚᱠᱟ ᱞᱮᱠᱟᱧ ᱵᱮᱱᱟᱣ ᱟᱠᱟᱫ ᱛᱟᱵᱚᱱ, ᱪᱮᱫ ᱞᱮᱠᱟ ᱧᱮᱞᱚᱜ ᱠᱟᱱᱟ᱾ ᱟᱨ ᱫᱟᱠᱟ ᱚᱲᱟᱜ ᱥᱮᱫ ᱵᱚᱱ ᱵᱚᱞᱚ ᱧᱚᱜ ᱞᱮᱱ ᱜᱮ᱾ ᱟᱹᱰᱤ ᱧᱩᱛ ᱠᱮᱫᱮᱭᱟ᱾ ᱦᱟᱯᱮ ᱛᱟᱵᱚᱱ ᱞᱟᱭᱤᱴ ᱵᱚ ᱡᱩᱞ ᱧᱚᱜ ᱞᱮᱜᱮ᱾ ᱦᱮᱸ, ᱩᱱᱟᱹᱜ ᱠᱞᱤᱭᱟᱨ ᱛᱟᱵᱚᱱ ᱵᱟᱭ ᱧᱮᱞᱚᱜ ᱠᱟᱱᱟ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱵᱮᱱᱟᱣ ᱦᱩᱭ ᱠᱟᱛᱮ ᱫᱚ ᱱᱚᱜᱼᱚᱭ ᱛᱟᱨᱟ᱾ ᱱᱚᱣᱟ ᱫᱚ ᱦᱟᱥᱟ ᱨᱮᱭᱟᱜ ᱠᱟᱱᱟ, ᱪᱮ ᱮᱱᱠᱷᱟᱱ ᱦᱟᱥᱟ ᱨᱮᱭᱟᱜ ᱫᱚ ᱵᱟᱹᱧ ᱯᱞᱟᱥᱴᱟᱨ ᱟᱠᱟᱫᱼᱟ᱾ ᱚᱱᱟ ᱫᱚ ᱤᱴᱟᱹ ᱨᱮᱭᱟᱜ ᱛᱟᱦᱮᱸ ᱠᱟᱱᱟ, ᱤᱴᱟᱹ ᱨᱮᱭᱟᱜ ᱫᱚ ᱱᱚᱛᱮ ᱫᱚ ᱚᱱᱟ ᱠᱷᱟᱹᱛᱤᱨ ᱤᱧ ᱯᱞᱟᱥᱴᱟᱨ ᱧᱚᱜ ᱠᱟᱫᱟ, ᱵᱮᱥ ᱵᱟᱝ ᱧᱮᱞᱚᱜᱼᱟ᱾ ᱛᱚ ᱵᱮᱥ ᱫᱷᱟᱨᱟ ᱱᱤᱛᱚᱜ ᱧᱮᱞᱚᱜ ᱠᱟᱱᱟ᱾ ᱟᱨ ᱫᱟᱜ ᱱᱟᱦᱟᱜ ᱵᱟᱝ ᱫᱩᱞ ᱦᱩᱭ ᱠᱟᱱᱟ᱾ ᱟᱨ ᱱᱚᱣᱟ ᱫᱚ ᱚᱪᱚᱜ ᱠᱟᱛᱮ ᱱᱟᱦᱟᱜ ᱛᱟᱵᱚᱱ ᱦᱟᱥᱟ ᱛᱮᱠᱚ ᱡᱩᱭᱮᱞᱟ, ᱛᱚ ᱚᱱᱟ ᱠᱷᱟᱹᱛᱤᱨ ᱤᱧ ᱡᱩᱲᱟᱹᱭ ᱠᱮᱫᱟ, ᱛᱚ ᱵᱮᱥ ᱜᱮ ᱧᱮᱞᱚᱜ ᱠᱟᱱᱟ᱾ ᱟᱨ ᱱᱚᱣᱟ ᱛᱟᱵᱚᱱ ᱫᱚ ᱵᱤᱱᱟᱹ ᱥᱟᱵᱚᱞ ᱛᱤᱧ ᱵᱮᱱᱟᱣ ᱞᱮᱫ ᱛᱮ ᱱᱚᱝᱠᱟᱭᱮᱱᱟ᱾ ᱱᱚᱛᱮ ᱫᱚ ᱵᱤᱥᱛᱤᱭᱮᱱᱟ, ᱱᱚᱛᱮ ᱫᱚ ᱞᱟᱛᱟᱨ ᱴᱷᱤᱠ ᱧᱚᱜ ᱱᱚᱝᱠᱟ ᱨᱟᱠᱟᱵ ᱟᱠᱟᱱᱟ, ᱡᱮ ᱵᱮᱥ ᱧᱚᱜ ᱱᱚᱣᱟ ᱢᱟᱜ ᱥᱤᱫᱷᱟᱹᱭᱟᱵᱚᱱ᱾ ᱟᱨ ᱚᱱᱟ ᱫᱚ ᱱᱚᱰᱮ ᱜᱮ ᱥᱟᱞᱟ ᱱᱚᱰᱮ ᱜᱮ ᱵᱟᱹᱭᱥᱟᱹᱣ ᱞᱟᱹᱜᱤᱫ ᱱᱟᱦᱟᱜ ᱱᱚᱰᱮ᱾ ᱟᱨ ᱱᱚᱰᱮ ᱫᱚ ᱫᱟᱠᱟ ᱚᱲᱟᱜ ᱠᱟᱱᱟ ᱛᱟᱵᱚᱱ, ᱱᱚᱣᱟ ᱫᱚ ᱦᱟᱥᱟ ᱛᱮ ᱵᱮᱱᱟᱣ ᱞᱮᱱᱟ, ᱚᱱᱟ ᱠᱷᱟᱹᱛᱤᱨ ᱤᱴᱟᱹ ᱛᱮ ᱢᱚᱥᱞᱟ ᱛᱤᱧ ᱵᱮᱱᱟᱣᱮᱫᱼᱟ ᱱᱤᱛᱚᱜ ᱫᱚᱦᱲᱟ ᱛᱮ ᱤᱧ ᱱᱤᱡᱮ᱾ ᱪᱮᱫ? ᱛᱤᱡᱩ ᱦᱚᱞᱟ ᱠᱷᱚᱱ ᱢᱮᱱᱟᱭᱮᱱ ᱫᱚ᱾ ᱢᱟ ᱡᱚᱜ ᱠᱟᱭ ᱢᱮ᱾ ᱛᱚ ᱭᱟᱨ, ᱛᱚ ᱤᱧ ᱫᱚ ᱛᱟᱵᱚᱱ ᱵᱟᱹᱞᱤ ᱤᱫᱤᱧ ᱦᱮᱡ ᱟᱠᱟᱱᱟ᱾ ᱛᱚ ᱜᱟᱰᱟ ᱜᱮ ᱱᱟᱦᱟᱜ, ᱟᱨ ᱱᱚᱰᱮ ᱠᱷᱚᱱ ᱜᱮ ᱤᱧ ᱫᱚ ᱛᱟᱵᱚᱱ ᱤᱫᱤᱭᱟ, ᱟᱨ ᱱᱚᱰᱮ ᱠᱷᱚᱱᱟᱜ ᱤᱫᱤ ᱠᱟᱛᱮ ᱜᱮ ᱯᱞᱟᱥᱴᱟᱨ ᱤᱧ ᱠᱟᱹᱢᱤᱧ ᱮᱦᱚᱵᱮᱫ ᱛᱟᱵᱚᱱ᱾ ᱟᱨ ᱱᱚᱝᱠᱟ ᱫᱚ ᱱᱟᱦᱟᱜ ᱞᱟᱜᱽᱵᱷᱟᱜᱽ ᱚᱱᱠᱟ ᱫᱚ ᱵᱷᱤᱰᱤᱭᱳ ᱵᱮᱱᱟᱣ ᱛᱤᱧ ᱛᱮᱦᱮᱧ ᱢᱮᱥᱟ ᱯᱮ ᱫᱤᱱ ᱦᱟᱸᱜ ᱛᱟᱵᱚᱱ ᱦᱩᱭᱩᱜ ᱠᱟᱱᱟ᱾ ᱟᱨ ᱦᱚᱞᱟ ᱵᱮᱱᱟᱣ ᱯᱩᱨᱟᱹᱣ ᱛᱚ ᱟᱥᱟ ᱞᱮᱫ ᱛᱚ ᱦᱚᱞᱟ ᱵᱮᱱᱟᱣ ᱯᱩᱨᱟᱹᱣ ᱵᱟᱭ ᱜᱟᱱ ᱞᱮᱱᱟ, ᱛᱚ ᱥᱚᱢᱚᱭ ᱠᱚᱛᱮᱧ ᱦᱩᱭᱱᱟ, ᱚᱱᱟ ᱠᱷᱟᱹᱛᱤᱨ ᱠᱟᱹᱢᱤ ᱥᱮᱫ ᱤᱧ ᱪᱟᱞᱟᱣᱮᱱᱟ᱾ ᱟᱨ ᱚᱱᱟ ᱠᱷᱟᱹᱛᱤᱨ ᱵᱟᱹᱧ ᱵᱮᱱᱟᱣ ᱯᱩᱨᱟᱹᱣ ᱞᱮᱫᱼᱟ᱾ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ᱾ ᱟᱨ ᱫᱤᱱ ᱫᱚ ᱥᱟᱹᱜᱩᱱ ᱥᱮᱛᱟᱜ, ᱥᱟᱹᱜᱩᱱ ᱥᱮᱛᱟᱜ ᱜᱮ ᱪᱟᱞᱟᱜ ᱠᱟᱱᱟ᱾ ᱟᱨ ᱛᱮᱦᱮᱧ ᱫᱚ ᱨᱟᱵᱟᱝ ᱫᱚ ᱚᱱᱠᱟ ᱫᱚ ᱵᱟᱝ ᱵᱩᱡᱷᱟᱹᱜ ᱠᱟᱱᱟ ᱡᱟᱹᱥᱛᱤ ᱫᱚ, ᱮᱱᱛᱮ ᱨᱮᱦᱚᱸ ᱢᱟᱲᱟᱝ ᱠᱷᱚᱱ ᱫᱚ ᱠᱟᱹᱡ ᱠᱚᱢ ᱧᱚᱜ ᱟᱠᱟᱱᱟ ᱨᱟᱵᱟᱝ ᱠᱚᱫᱚ᱾ ᱟᱨ ᱠᱩᱲᱦᱟᱹ ᱠᱚᱫᱚ ᱱᱟᱦᱟᱜ ᱚᱱᱠᱟ ᱡᱟᱹᱥᱛᱤ ᱵᱟᱭ ᱠᱩᱲᱦᱟᱹᱭᱮᱫᱼᱟ, ᱠᱚᱢ ᱧᱚᱜ ᱠᱮᱜᱼᱟ᱾ ᱟᱨ ᱦᱚᱞᱟ ᱢᱟᱦᱫᱮᱨ ᱫᱚ ᱱᱟᱦᱟᱜ ᱚᱱᱠᱟ ᱫᱚ ᱨᱟᱵᱟᱝ ᱫᱚ ᱵᱟᱭ ᱵᱩᱡᱷᱟᱹᱜ ᱠᱟᱱᱟ᱾ ᱟᱨ ᱛᱮᱦᱮᱧ ᱫᱚ ᱛᱟᱵᱚᱧ ᱦᱮᱡ ᱟᱠᱟᱱᱟ ᱱᱟᱦᱟᱜ ᱵᱟᱹᱞᱤ ᱤᱫᱤ᱾ ᱟᱨ ᱱᱚᱜᱼᱚᱭ ᱛᱚᱨᱟ ᱥᱟᱭᱠᱮᱞ ᱛᱮᱜᱮᱧ ᱤᱫᱤᱭᱟ, ᱱᱚᱜᱼᱚᱭ ᱛᱚᱨᱟ ᱥᱟᱭᱠᱮᱞ᱾ ᱟᱨ ᱱᱚᱰᱮᱱᱟᱜ ᱵᱟᱹᱞᱤ ᱜᱤᱧ ᱤᱫᱤᱭᱮᱫ ᱛᱟᱵᱚᱱ᱾ ᱱᱚᱣᱟ ᱫᱚ ᱜᱟᱰᱟ ᱥᱩᱨ ᱜᱮᱭᱟ, ᱯᱩᱨᱟᱹ ᱜᱟᱰᱟ ᱥᱩᱨ᱾ ᱟᱨ ᱱᱚᱝᱠᱟᱱᱟᱜ ᱵᱟᱹᱞᱤ ᱧᱟᱢ ᱫᱚ ᱟᱹᱰᱤ, ᱢᱚᱛᱞᱚᱵ, ᱚᱱᱠᱟ ᱵᱟᱭ ᱛᱟᱦᱮᱱᱟ᱾ ᱦᱟᱱᱟ ᱠᱚᱨᱮ ᱧᱮᱞᱚᱜ ᱯᱮ, ᱦᱟᱱᱟ ᱠᱚᱨᱮ ᱧᱮᱞᱚᱜ ᱠᱟᱱᱟ, ᱠᱤᱱᱛᱩ ᱚᱱᱟ ᱠᱚᱨᱮ ᱫᱚ ᱱᱟᱦᱟᱜ ᱚᱱᱠᱟᱱ ᱵᱟᱹᱞᱤ ᱵᱟᱝ ᱠᱟᱱᱟ, ᱢᱚᱴᱟ ᱵᱟᱹᱞᱤ ᱠᱟᱱᱟ᱾ ᱟᱨ ᱱᱚᱛᱮ ᱨᱮ ᱫᱟᱜ ᱠᱚ ᱯᱩᱨᱟᱹ ᱠᱚᱢ ᱧᱚᱜ ᱟᱠᱟᱱᱟ, ᱟᱨ ᱚᱸᱰᱮ ᱫᱚ ᱩᱢᱩᱜ ᱜᱷᱟᱴ ᱠᱟᱱᱟ᱾ ᱟᱨ ᱱᱚᱝᱠᱟᱱᱟᱜ ᱢᱤᱦᱤ ᱵᱟᱹᱞᱤ ᱫᱚ ᱚᱱᱠᱟ ᱵᱟᱭ ᱧᱟᱢ ᱫᱷᱟᱨᱟᱜᱼᱟ᱾ ᱟᱨ ᱱᱚᱸᱰᱮ ᱠᱷᱚᱱ ᱛᱟᱵᱚᱱ ᱠᱚ ᱤᱫᱤ ᱟᱠᱟᱫ ᱠᱚ ᱠᱚᱪᱚ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱢᱤᱦᱤᱭᱟ᱾ ᱪᱟᱹᱨᱱᱤ ᱦᱚᱸ ᱡᱟᱹᱥᱛᱤ ᱵᱟᱭ ᱯᱟᱲᱟᱜᱼᱟ, ᱡᱮ ᱯᱩᱨᱟᱹ ᱢᱚᱴᱟ ᱵᱟᱹᱞᱤ ᱜᱮ ᱢᱤᱫᱴᱟᱝ ᱦᱚᱸ ᱵᱟᱹᱪᱩᱜᱼᱟ᱾ ᱛᱚ ᱚᱡᱽᱨᱟ ᱡᱚᱵᱟᱨ ᱠᱚ ᱢᱮᱱᱟᱜᱼᱟ, ᱠᱟᱹᱡ ᱪᱟᱹᱨᱱᱤ ᱧᱚᱜ ᱠᱷᱟᱱ ᱥᱟᱯᱷᱟ ᱫᱷᱟᱨᱟ ᱧᱮᱞᱚᱜᱼᱟ᱾ ᱟᱨ ᱛᱮᱦᱮᱧ ᱫᱚ ᱱᱚᱣᱟ ᱵᱟᱹᱞᱤ ᱤᱫᱤ ᱠᱟᱛᱮ ᱜᱮ ᱱᱟᱦᱟᱜ ᱛᱟᱵᱚᱱ ᱯᱞᱟᱥᱴᱟᱨ ᱫᱚᱧ ᱮᱦᱚᱵᱟ᱾ ᱛᱮᱦᱮᱧ ᱫᱚ ᱠᱷᱟᱹᱞᱤ ᱤᱫᱤ ᱜᱮ ᱱᱟᱦᱟᱜ ᱤᱧ ᱤᱫᱤ ᱠᱮᱫᱟ, ᱫᱷᱤᱱᱟᱹᱝ ᱥᱮᱫ ᱱᱟᱦᱟᱜ ᱫᱚ ᱠᱟᱹᱢᱤ ᱦᱚᱨᱟ ᱫᱚᱧ ᱮᱦᱚᱵᱟ ᱛᱟᱵᱚᱱ ᱦᱟᱸᱜ, ᱠᱟᱹᱢᱤ ᱠᱷᱚᱱ ᱦᱮᱡ ᱠᱟᱛᱮᱫ᱾ ᱟᱨ ᱡᱟᱹᱥᱛᱤ ᱵᱟᱵᱚ ᱢᱮᱱᱟ, ᱵᱟᱠᱷᱟᱡ ᱡᱟᱹᱥᱛᱤ ᱵᱚ ᱢᱮᱱᱠᱷᱟᱱ ᱦᱚᱸ ᱵᱷᱤᱰᱤᱭᱳ ᱦᱚᱸ ᱟᱵᱟᱨ ᱛᱟᱨ ᱛᱟᱨ ᱵᱚᱱ ᱡᱤᱞᱤᱧᱚᱜᱼᱟ ᱟᱨ ᱧᱮᱧᱮᱞ ᱦᱚᱲ ᱵᱚ ᱵᱳᱨᱤᱝ ᱠᱚ ᱵᱩᱡᱷᱟᱹᱜᱼᱟ᱾ ᱚᱱᱟ ᱠᱷᱟᱹᱛᱤᱨ ᱱᱚᱣᱟ ᱵᱞᱚᱜ ᱵᱷᱤᱰᱤᱭᱳ ᱫᱚ ᱱᱚᱰᱮ ᱜᱮ ᱛᱟᱵᱚᱱ ᱠᱮᱪᱮᱫ ᱫᱚᱦᱚ ᱠᱟᱜ ᱠᱟᱱᱟ᱾ ᱢᱟ ᱛᱚᱵᱮ ᱞᱟᱥᱴ ᱨᱮ ᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾